ᱡᱚᱛᱚ ᱠᱚ ᱡᱚᱦᱟᱨ᱾ ᱫᱩᱢᱠᱟ ᱥᱳᱥᱟᱞ ᱥᱟᱨᱵᱷᱤᱥ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱟᱯᱮ ᱠᱚ ᱛᱟᱞᱟᱨᱮ ᱢᱤᱫᱴᱮᱡ ᱞᱮᱴᱮᱥᱴ ᱟᱯᱰᱮᱴ ᱤᱧ ᱟᱹᱜᱩ ᱠᱟᱫᱟ, ᱚᱠᱟ ᱫᱚ ᱦᱩᱭᱩᱜ ᱠᱟᱱᱟ ᱫᱩᱢᱠᱟ ᱨᱮᱱᱟᱜ ᱢᱤᱫᱴᱮᱡ ᱯᱷᱮᱢᱟᱥ ᱯᱷᱩᱴᱵᱚᱞ ᱪᱟᱢᱯᱤᱭᱟᱱᱥᱤᱯ ᱦᱩᱭᱩᱜ ᱠᱟᱱᱟ, ᱚᱠᱟ ᱫᱚᱵᱚ ᱢᱮᱱᱟ ᱥᱟᱨᱡᱚᱢ ᱵᱮᱲᱟ ᱯᱷᱩᱴᱵᱚᱞ ᱪᱟᱢᱯᱤᱭᱟᱱᱥᱤᱯ᱾ ᱛᱚ ᱱᱚᱣᱟ ᱨᱮᱱᱟᱜ ᱰᱮᱴ ᱦᱮᱡ ᱥᱮᱴᱮᱨ ᱠᱟᱱᱟ, ᱚᱠᱟ ᱚᱠᱟ ᱛᱟᱹᱨᱤᱠᱷ ᱦᱩᱭᱩᱜᱼᱟ ᱟᱨ ᱛᱤᱱᱟᱹᱜ ᱛᱤᱱᱟᱹᱜ ᱯᱨᱟᱭᱤᱡᱽ ᱦᱩᱭᱩᱜᱼᱟ ᱱᱤᱭᱟᱹ 2024 ᱨᱮ᱾ ᱛᱚ ᱱᱚᱣᱟ ᱞᱮᱴᱮᱥᱴ ᱟᱯᱰᱮᱴ ᱜᱤᱧ ᱟᱯᱮ ᱠᱚ ᱛᱟᱞᱟᱨᱤᱧ ᱟᱹᱜᱩ ᱥᱮᱴᱮᱨ ᱠᱟᱫᱟ᱾ ᱟᱫᱚ ᱫᱮᱞᱟ, ᱵᱷᱤᱰᱤᱭᱳ ᱮᱦᱚᱵ ᱞᱟᱦᱟᱨᱮ ᱟᱯᱮ ᱡᱚᱛᱚ ᱠᱚᱴᱷᱮᱡ ᱱᱮᱦᱚᱨ ᱢᱮᱱᱟᱜᱼᱟ, ᱚᱠᱚᱭ ᱠᱚ ᱱᱟᱣᱟ ᱯᱮᱲᱟ ᱠᱟᱱ ᱯᱮ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱛᱷ ᱦᱤ ᱥᱟᱛᱷ ᱚᱱᱟ ᱵᱮᱞ ᱟᱭᱠᱚᱱ ᱦᱚᱸ ᱡᱚᱴᱮᱫ ᱫᱟᱨᱟᱭ ᱛᱟᱵᱚᱱ ᱯᱮ᱾ ᱛᱚ ᱫᱮᱞᱟ ᱛᱚᱵᱮ ᱵᱷᱤᱰᱤᱭᱳ ᱵᱚ ᱮᱦᱚᱵᱟ᱾ ᱛᱚ ᱱᱚᱣᱟ ᱞᱮᱴᱮᱥᱴ ᱟᱯᱰᱮᱴ ᱫᱚ ᱱᱚᱣᱟ ᱠᱟᱱᱟ, ᱥᱟᱨᱡᱚᱢ ᱵᱮᱲᱟ ᱯᱷᱩᱴᱵᱚᱞ ᱪᱟᱢᱯᱤᱭᱟᱱᱥᱤᱯ 2024 ᱨᱮᱱᱟᱜ ᱰᱮᱴ ᱫᱚ ᱱᱚᱝᱠᱟ ᱞᱮᱠᱟ ᱢᱮᱱᱟᱜᱼᱟ, ᱚᱠᱟ ᱫᱚ ᱯᱷᱮᱵᱽᱨᱩᱣᱟᱨᱤ ᱢᱟᱹᱦᱱᱟᱹ ᱨᱮ ᱦᱩᱭᱩᱜᱼᱟ ᱟᱨ ᱰᱮᱴ ᱫᱚ ᱱᱚᱝᱠᱟ ᱠᱟᱱᱟ, 9 ᱠᱷᱚᱡ 11 ᱫᱷᱟᱹᱵᱤᱡ, ᱭᱟᱱᱤ 9 ᱯᱷᱮᱵᱽᱨᱩᱣᱟᱨᱤ ᱠᱷᱚᱡ 11 ᱯᱷᱮᱵᱽᱨᱩᱣᱟᱨᱤ ᱫᱷᱟᱹᱵᱤᱡ ᱠᱟᱱᱟ᱾ ᱟᱨ ᱯᱨᱟᱭᱤᱡᱽ ᱫᱚ ᱱᱤᱭᱟᱹ ᱫᱷᱟᱣ ᱫᱚ ᱱᱚᱝᱠᱟ ᱞᱮᱠᱟ ᱠᱚ ᱫᱚᱦᱚ ᱠᱟᱫᱟ, ᱟᱨ ᱞᱟᱦᱟ ᱫᱚ ᱚᱠᱟ ᱯᱨᱟᱭᱤᱡᱽ ᱛᱟᱦᱮᱸ ᱠᱟᱱᱟ ᱚᱱᱠᱟ ᱜᱮ ᱥᱮᱢ ᱢᱮᱱᱟᱜᱼᱟ᱾ ᱛᱚ ᱫᱮᱞᱟᱧ ᱞᱟᱹᱭ ᱵᱚᱱᱟ᱾ ᱛᱚ ᱯᱷᱟᱥᱴ ᱯᱨᱟᱭᱤᱡᱽ ᱫᱚ ᱦᱩᱭᱩᱜ ᱠᱟᱱᱟ 4 ᱞᱟᱠᱷ ᱟᱨ ᱥᱮᱠᱮᱱᱰ ᱯᱨᱟᱭᱤᱡᱽ ᱫᱚ ᱦᱩᱭᱩᱜ ᱠᱟᱱᱟ 3 ᱞᱟᱠᱷ᱾ ᱟᱨ ᱚᱠᱟ ᱥᱮᱢᱤ ᱨᱮᱠᱤᱱ ᱛᱤᱭᱟᱹᱜ ᱮᱫ ᱠᱟᱱ ᱩᱱᱠᱤᱱ ᱫᱚ 75-75 ᱠᱚ ᱮᱢᱟᱣ ᱠᱟᱱᱟ᱾ ᱟᱨ ᱱᱚᱣᱟ ᱨᱮ ᱟᱨᱦᱚᱸ ᱯᱨᱟᱭᱤᱡᱽ ᱢᱮᱱᱟᱜᱼᱟ, man of the match, man of the series, ᱟᱨ ᱱᱚᱣᱟ ᱨᱮᱱᱟᱜ ᱮᱱᱴᱨᱤ ᱯᱷᱤᱥ ᱫᱚ ᱠᱟᱱᱟ 24,999᱾ ᱦᱮᱸ, ᱟᱨ ᱡᱟᱦᱟᱸᱭ ᱠᱚ ᱮᱱᱴᱨᱤ ᱥᱟᱱᱟᱭᱮᱫ ᱯᱮ ᱠᱷᱟᱡ ᱯᱮ ᱮᱱᱴᱨᱤ ᱫᱟᱲᱮᱭᱟᱜᱼᱟ᱾ ᱮᱱᱴᱨᱤ ᱨᱮᱱᱟᱜ ᱯᱷᱤ ᱫᱚ ᱱᱚᱝᱠᱟ ᱠᱚ ᱫᱚᱦᱚ ᱠᱟᱫᱟ, 24,999᱾ ᱟᱨ ᱱᱚᱣᱟ ᱨᱮ ᱟᱨ ᱵᱮᱥᱴ ᱜᱳᱞᱠᱤᱯᱟᱨ, ᱵᱮᱥᱴ ᱥᱠᱳᱨᱟᱨ, ᱱᱚᱣᱟ ᱠᱚ ᱯᱨᱟᱭᱤᱡᱽ ᱢᱮᱱᱟᱜᱼᱟ᱾ ᱛᱚ ᱱᱚᱜᱼᱚᱭ ᱵᱚ ᱧᱮᱞᱮᱫ ᱠᱟᱱ ᱛᱟᱦᱮᱸᱜᱼᱟ 2023 ᱨᱮᱱᱟᱜ ᱴᱩᱨᱱᱟᱢᱮᱱᱴ ᱪᱮᱫ ᱞᱮᱠᱟ ᱠᱷᱟᱪᱟᱠᱷᱟᱪ ᱵᱷᱤᱲ ᱛᱟᱦᱮᱸ ᱠᱟᱱᱟ᱾ ᱟᱨ ᱩᱢᱤᱫ ᱢᱮᱱᱟᱜᱼᱟ ᱱᱚᱣᱟ ᱠᱷᱚᱡ ᱟᱨ ᱡᱟᱹᱥᱛᱤ ᱵᱷᱤᱲᱚᱜ ᱛᱟᱵᱚᱱᱟ ᱦᱟᱸᱜ ᱱᱤᱭᱟᱹ ᱫᱷᱟᱣ 2024 ᱨᱮ᱾ ᱛᱚ ᱛᱷᱚᱲᱟ ᱵᱚᱦᱩᱛ ᱡᱷᱟᱞᱟᱠ ᱟᱯᱮ ᱯᱮ ᱧᱮᱞ ᱫᱟᱲᱮᱭᱟᱜᱼᱟ ᱱᱚᱣᱟ ᱵᱷᱤᱰᱤᱭᱳ ᱨᱮ ᱠᱤ ᱪᱮᱫ ᱞᱮᱠᱟ ᱵᱷᱤᱲᱚᱜᱼᱟ ᱱᱚᱣᱟ ᱴᱩᱨᱱᱟᱢᱮᱱᱴ ᱨᱮ᱾ ᱛᱚ ᱢᱟ, ᱱᱚᱣᱟ ᱜᱮ ᱞᱮᱴᱮᱥᱴ ᱟᱯᱰᱮᱴ ᱟᱯᱮ ᱠᱚ ᱛᱟᱞᱟᱨᱮᱧ ᱟᱹᱜᱩ ᱟᱠᱟᱫ ᱛᱟᱦᱮᱸᱜᱼᱟ᱾ ᱛᱚ ᱟᱯᱮ ᱢᱟ ᱥᱟᱯᱲᱟᱜ ᱛᱟᱵᱚᱱ ᱯᱮ, ᱯᱷᱮᱵᱽᱨᱩᱣᱟᱨᱤ ᱨᱮᱱᱟᱜ 9, 10 ᱟᱨ 11 ᱟᱯᱮ ᱥᱚᱢᱚᱭ ᱩᱰᱩᱠ ᱠᱟᱛᱮ ᱱᱚᱣᱟ ᱴᱩᱨᱱᱟᱢᱮᱱᱴ ᱨᱮᱯᱮ ᱥᱟᱢᱤᱞ ᱫᱟᱲᱮᱭᱟᱜᱼᱟ, ᱟᱯᱮ ᱟᱱᱚᱱᱫ ᱯᱮ ᱩᱴᱷᱟᱹᱣ ᱫᱟᱲᱮᱭᱟᱜᱼᱟ᱾ ᱫᱤᱥᱟᱹ ᱫᱚᱦᱚᱭ ᱛᱟᱵᱚᱱ ᱯᱮ, 9, 10 ᱟᱨ 11 ᱯᱷᱮᱵᱽᱨᱩᱣᱟᱨᱤ᱾ ᱟᱨ ᱯᱨᱟᱭᱤᱡᱽ ᱫᱚ, ᱯᱷᱟᱨᱥᱴ ᱯᱨᱟᱭᱤᱡᱽ ᱫᱚ 4 ᱞᱟᱠᱷ, ᱥᱮᱠᱮᱱᱰ ᱯᱨᱟᱭᱤᱡᱽ ᱫᱚ 3 ᱞᱟᱠᱷ, ᱟᱨ ᱥᱮᱢᱤ ᱨᱮ ᱛᱤᱭᱟᱹᱜ ᱟᱠᱟᱫ ᱠᱤᱱ ᱩᱱᱠᱤᱱ ᱫᱚ 75 75᱾ ᱟᱨ ᱱᱚᱣᱟ ᱨᱮ ᱯᱷᱟᱭᱱᱮᱞ ᱨᱮ ᱚᱠᱚᱭ ᱢᱮᱱ ᱚᱯᱷ the match ᱦᱩᱭᱩᱜ, ᱩᱱᱤ ᱫᱚ 3000 ᱠᱚ ᱮᱢᱟᱭᱟ᱾ ᱟᱨ ᱦᱟᱭᱮᱥᱴ ᱥᱠᱳᱨᱟᱨ, ᱩᱱᱤ ᱫᱚᱠᱚ ᱮᱢᱟᱭᱟ 5000᱾ ᱟᱨ ᱵᱮᱥᱴ ᱜᱳᱞᱠᱤᱯᱟᱨ, ᱩᱱᱤ ᱦᱚᱸ 5000᱾ ᱟᱨ ᱯᱞᱮᱭᱟᱨ ᱚᱯᱷ the tournament ᱫᱚ, ᱩᱱᱤ ᱫᱚᱠᱚ ᱮᱢᱟᱭᱟ 25,000᱾ ᱛᱚ ᱟᱭᱢᱟ ᱯᱨᱟᱭᱤᱡᱽ ᱢᱮᱱᱟᱜᱼᱟ᱾